ᱟᱫᱚ ᱟᱭᱳ ᱦᱚᱲᱮ ᱵᱤᱱᱛᱤ ᱞᱮᱠᱷᱟᱡ ᱚᱱᱟ ᱜᱷᱟᱨᱚᱸᱡᱽ ᱨᱮᱱ ᱡᱚᱛᱚ ᱦᱚᱲ ᱠᱚ ᱵᱟᱧᱪᱟᱣᱟ? ᱵᱟᱧᱪᱟᱣ ᱫᱚ ᱡᱩᱫᱟᱹ ᱜᱮᱭᱟ ᱟᱨ ᱵᱩᱜᱤ ᱫᱚ ᱡᱩᱫᱟᱹ ᱜᱮᱭᱟ᱾ ᱱᱤᱛᱚᱜ ᱡᱩᱫᱤ ᱢᱤᱫ ᱦᱚᱲᱮ ᱨᱩᱣᱟᱹᱜ ᱠᱟᱱ ᱠᱷᱟᱡ, ᱦᱟᱹᱥᱩᱜ ᱠᱟᱱ ᱠᱷᱟᱡ, ᱩᱱᱤᱭᱟᱜ ᱱᱤᱡᱚᱨ ᱨᱮ ᱥᱮ ᱩᱱᱤᱭᱟᱜ ᱫᱩᱠ ᱨᱮ ᱟᱢ ᱟᱢᱟᱜ ᱯᱟᱹᱛᱭᱟᱹᱣ ᱛᱮ ᱩᱱᱤ ᱥᱚᱦᱚᱫ ᱥᱮ ᱜᱚᱲᱚᱢ ᱮᱢᱟᱭ ᱠᱟᱱᱟ᱾ ᱛᱚ ᱟᱢᱟᱜ ᱯᱟᱹᱛᱭᱟᱹᱣ ᱞᱮᱠᱟᱛᱮ ᱩᱱᱤᱭᱟᱜ ᱱᱤᱡᱚᱨ ᱨᱮ ᱥᱮ ᱨᱩᱣᱟᱹ ᱦᱟᱹᱥᱩ ᱨᱮ ᱥᱮ ᱡᱟᱦᱟᱸ ᱞᱮᱠᱟᱱᱟᱜ ᱜᱮ ᱢᱩᱥᱠᱤᱞᱟᱜ ᱨᱮᱫᱚ ᱠᱟᱹᱢᱤᱭ ᱮᱢᱟ, ᱠᱟᱹᱢᱤᱭ ᱮᱢᱟ᱾ ᱪᱮᱫᱟᱜ ᱡᱮ ᱡᱤᱥᱩ ᱢᱟᱹᱥᱤ ᱦᱚᱸᱭ ᱢᱮᱱ ᱟᱠᱟᱫᱟ ᱡᱮ ᱚᱠᱚᱭ ᱠᱚ ᱟᱯᱮ ᱠᱚ ᱵᱟᱹᱲᱤᱡ ᱵᱟᱹᱲᱤᱡ ᱠᱚ ᱨᱚᱲ ᱟᱯᱮ ᱠᱟᱱᱟ ᱥᱮ ᱠᱚ ᱦᱚᱯᱛᱟ ᱪᱤᱱᱛᱟᱹ ᱟᱯᱮ ᱠᱟᱱᱟ, ᱩᱱᱠᱩ ᱞᱟᱹᱜᱤᱫ ᱠᱚᱭ ᱯᱮ᱾ ᱛᱚ ᱩᱱᱠᱩ ᱞᱟᱹᱜᱤᱫ ᱟᱵᱚ ᱵᱚ ᱠᱚᱭ ᱞᱮᱠᱷᱟᱡ ᱚᱱᱟ ᱨᱮᱱᱟᱜ ᱢᱟᱱᱮ ᱫᱚ ᱡᱮ ᱟᱵᱚᱣᱟᱜ ᱠᱚᱭ ᱫᱚ ᱩᱱᱠᱩ ᱨᱮ ᱢᱟᱱᱮ ᱦᱩᱭᱩᱜ ᱜᱮᱭᱟ, ᱠᱟᱹᱢᱤ ᱫᱚᱭ ᱮᱢ ᱜᱮᱭᱟ᱾ ᱢᱮᱱᱠᱷᱟᱱ ᱚᱠᱟᱴᱟᱜ ᱵᱟᱧᱪᱟᱣ ᱢᱮᱱᱟᱜ, ᱵᱟᱧᱪᱟᱣ ᱢᱤᱫ ᱠᱟᱛᱷᱟ ᱛᱮ ᱢᱮᱱ ᱜᱟᱱᱚᱜ ᱠᱟᱱᱟ ᱡᱤᱣᱤ ᱨᱮᱭᱟᱜ ᱵᱟᱧᱪᱟᱣ, ᱚᱠᱟ ᱫᱚ ᱦᱩᱭᱩᱜ ᱠᱟᱱ ᱠᱟᱹᱭ ᱨᱮᱭᱟᱜ ᱤᱠᱟᱹ᱾ ᱠᱟᱹᱭ ᱨᱮᱭᱟᱜ ᱤᱠᱟᱹᱢ ᱧᱟᱢ ᱠᱮᱫᱟ ᱢᱟᱱᱮ ᱫᱚ ᱟᱢ ᱫᱚ ᱡᱤᱣᱤ ᱨᱮᱭᱟᱜ ᱵᱟᱧᱪᱟᱣ ᱮᱢ ᱧᱟᱢ ᱠᱮᱫᱟ᱾ ᱛᱚ ᱟᱭᱢᱟ ᱦᱚᱲ ᱫᱚ ᱟᱵᱚ ᱫᱚᱵᱚ ᱵᱩᱡᱷᱟᱹᱣᱟ ᱵᱟᱧᱪᱟᱣ, ᱵᱟᱧᱪᱟᱣ᱾ ᱟᱹᱠᱷᱤᱨ ᱵᱟᱧᱪᱟᱣ ᱫᱚ ᱪᱮᱫ ᱠᱟᱱᱟ? ᱵᱟᱧᱪᱟᱣ ᱫᱚ ᱠᱟᱱᱟ ᱜᱩᱡᱩᱜ ᱠᱷᱚᱱ, ᱟᱨ ᱵᱩᱜᱤ ᱫᱚ ᱠᱟᱱᱟ ᱨᱩᱣᱟᱹ ᱦᱟᱹᱥᱩ ᱠᱷᱚᱱ, ᱢᱩᱦᱤᱢ ᱢᱩᱥᱠᱤᱞ ᱠᱷᱚᱱ, ᱵᱟᱹᱲᱤᱡ ᱟᱜ ᱠᱷᱚᱱ᱾ ᱡᱮᱢᱚᱱ ᱫᱷᱟᱹᱨᱛᱤ ᱨᱮ ᱟᱭᱢᱟ ᱞᱮᱠᱟᱱᱟᱜ ᱨᱩᱣᱟᱹ ᱦᱟᱹᱥᱩ ᱠᱚ ᱪᱮᱫ ᱛᱮᱫ ᱠᱚ ᱢᱮᱱᱟᱜᱼᱟ, ᱟᱡᱟᱨ ᱠᱚ, ᱚᱱᱟ ᱠᱚ ᱠᱷᱚᱱ ᱵᱩᱜᱤ ᱫᱚ᱾ ᱟᱨ ᱵᱟᱧᱪᱟᱣ ᱫᱚ ᱦᱩᱭᱩᱜ ᱠᱟᱱᱟ ᱜᱩᱡᱩᱜ ᱠᱷᱚᱱ᱾ ᱟᱵᱚ ᱫᱚᱵᱚ ᱢᱮᱱᱟ ᱡᱮ ᱱᱚᱜᱼᱚᱭ ᱱᱤᱛᱚᱜ ᱱᱚᱣᱟ ᱫᱷᱟᱹᱨᱛᱤ ᱨᱮ ᱢᱮᱱᱟᱜ ᱵᱚᱱᱟ, ᱥᱟᱦᱮᱫ ᱪᱟᱞᱟᱣᱮᱱ ᱛᱟᱵᱚᱱᱟ, ᱚᱱᱟ ᱵᱚ ᱢᱮᱛᱟᱜᱼᱟ ᱜᱩᱡᱩᱜ ᱫᱚ᱾ ᱛᱤᱱ ᱡᱚᱠᱷᱚᱡ ᱟᱵᱚ ᱵᱟᱭᱵᱮᱞ ᱵᱚᱱ ᱧᱮᱞᱟ, ᱢᱟᱨᱛᱷᱟ ᱟᱨ ᱢᱟᱨᱤᱭᱟᱢ, ᱩᱱᱤ ᱨᱮᱱ ᱵᱚᱭᱦᱟ ᱥᱮ ᱟᱡ ᱫᱟᱫᱟ ᱠᱟᱱᱟᱭ ᱮᱱᱛᱮᱫ᱾ ᱞᱟᱡᱟᱨᱩᱥ᱾ ᱦᱮᱸ, ᱦᱮᱸ, ᱞᱟᱥᱟᱨ᱾ ᱟᱫᱚ ᱩᱱᱤ ᱠᱚ ᱠᱷᱚᱵᱚᱨ ᱟᱫᱮ ᱛᱟᱦᱮᱱᱟ ᱡᱮ ᱱᱚᱝᱠᱟ ᱱᱚᱝᱠᱟ ᱟᱢ ᱚᱠᱚᱭᱮᱢ ᱫᱩᱞᱟᱹᱲ ᱫᱮ ᱠᱟᱱ, ᱩᱱᱤ ᱫᱚᱭ ᱨᱩᱣᱟᱹᱜ ᱠᱟᱱᱟᱭ ᱠᱟᱡᱟᱠ᱾ ᱟᱫᱚ ᱫᱮᱞᱟ ᱚᱱᱟ ᱟᱛᱳ ᱨᱮ ᱪᱟᱞᱟᱜ ᱢᱮ ᱟᱨ ᱧᱮᱞᱮ ᱢᱮ᱾ ᱟᱫᱚ ᱚᱱᱟ ᱠᱟᱛᱷᱟ ᱟᱸᱡᱚᱢ ᱠᱟᱛᱮ ᱭᱤᱥᱩ ᱢᱟᱹᱥᱤ ᱫᱚ ᱟᱨᱦᱚᱸ ᱵᱟᱨ ᱫᱤᱱ ᱱᱚᱰᱮ ᱛᱟᱦᱮᱸᱭᱮᱱᱟ᱾ ᱠᱷᱚᱵᱚᱨ ᱵᱟᱰᱟᱭᱮᱱᱟ ᱡᱮ ᱩᱱᱤ ᱞᱟᱡᱟᱨᱮ ᱜᱚᱡ ᱮᱱᱟ᱾ ᱟᱫᱚ ᱭᱤᱥᱩ ᱢᱟᱹᱥᱤ ᱢᱮᱱ ᱮᱫᱟ, ᱠᱚ ᱞᱟᱹᱭ ᱟᱫᱮᱭᱟ ᱡᱮ ᱩᱱᱤ ᱫᱚ ᱛᱚᱯᱟᱨᱮ ᱵᱚᱞᱮ ᱯᱩᱱ ᱫᱤᱱᱮ ᱛᱟᱦᱮᱸᱭᱮᱱᱟ᱾ ᱟᱨ ᱩᱱᱠᱩ ᱪᱮᱞᱟ ᱦᱚᱸᱠᱚ ᱞᱟᱹᱭᱟᱭ ᱠᱟᱱ ᱛᱟᱦᱮᱱᱟ ᱡᱮ ᱩᱱᱤ ᱫᱚᱭ ᱨᱩᱣᱟᱹᱜ ᱠᱟᱱᱟ᱾ ᱟᱫᱚ ᱡᱤᱥᱩ ᱢᱟᱹᱥᱤ ᱢᱮᱱ ᱮᱫᱟ, ᱩᱱᱤ ᱫᱚᱭ ᱡᱟᱹᱯᱤᱫ ᱠᱮᱫᱟᱭ᱾ ᱟᱨ ᱟᱭᱢᱟ ᱡᱟᱭᱜᱟ ᱨᱮ ᱡᱤᱥᱩ ᱢᱟᱹᱥᱤ ᱢᱮᱱ ᱠᱟᱜᱼᱟ ᱡᱮ ᱚᱠᱚᱭᱴᱟᱜ ᱤᱧ ᱨᱮ ᱯᱟᱹᱛᱭᱟᱹᱣ ᱮ ᱛᱟᱦᱮᱱᱟ ᱥᱮ ᱯᱟᱹᱛᱭᱟᱹᱜ ᱠᱟᱱᱟ, ᱩᱱᱤ ᱫᱚ ᱵᱟᱭ ᱜᱚᱡᱚᱜᱼᱟ᱾ ᱟᱨ ᱩᱱᱤ ᱫᱚᱭ ᱡᱟᱹᱯᱤᱫ ᱠᱟᱜᱼᱟᱭ᱾ ᱛᱚ ᱜᱚᱡ ᱫᱚ ᱚᱠᱟᱴᱟᱜ ᱠᱚ ᱢᱮᱛᱟᱜ ᱠᱟᱱᱟ? ᱜᱚᱡ ᱫᱚᱠᱚ ᱢᱮᱛᱟᱜ ᱠᱟᱱᱟ ᱡᱚᱠᱷᱚᱱ ᱡᱤᱥᱩ ᱢᱟᱹᱥᱤ ᱦᱤᱡᱩᱜᱼᱟ, ᱦᱮᱡ ᱠᱟᱛᱮ ᱱᱚᱣᱟ ᱫᱷᱟᱹᱨᱛᱤ ᱡᱚᱛᱚ ᱱᱟᱥᱟᱣ ᱪᱟᱵᱟᱜᱼᱟ, ᱤᱱᱟᱹ ᱠᱟᱛᱮ ᱡᱚᱛᱚ ᱦᱚᱲ ᱩᱱᱤᱭᱟᱜ ᱵᱤᱪᱟᱹᱨ ᱥᱤᱝᱦᱟᱥᱚᱱ ᱥᱟᱢᱱᱮ ᱨᱮ ᱞᱟᱦᱟᱨᱮ ᱫᱩᱲᱩᱵᱚᱜ ᱦᱩᱭᱩᱜᱼᱟ᱾ ᱟᱨ ᱤᱱᱟᱹ ᱛᱟᱭᱚᱢ ᱚᱠᱟ ᱯᱩᱛᱷᱤ ᱚᱞ ᱢᱮᱱᱟᱜ, ᱡᱤᱭᱚᱱ ᱯᱩᱛᱷᱤ, ᱚᱠᱚᱭ ᱠᱚ ᱪᱮᱫ ᱞᱮᱠᱟᱢ ᱪᱤᱠᱟᱣ ᱠᱟᱫᱟ, ᱟᱨ ᱩᱱ ᱡᱚᱠᱷᱟᱡ ᱚᱱᱟᱨᱮ ᱵᱤᱪᱟᱹᱨ ᱦᱩᱭᱩᱜᱼᱟ᱾ ᱢᱮᱱᱠᱷᱟᱱ ᱟᱵᱚ ᱫᱚ ᱵᱤᱪᱟᱹᱨ ᱫᱚ ᱵᱟᱝ ᱦᱩᱭᱩᱜ ᱛᱟᱵᱚᱱᱟ᱾ ᱵᱷᱟᱹᱜᱤ ᱥᱚᱢᱵᱟᱫ ᱡᱚᱦᱚᱱ 5:6, ᱚᱸᱰᱮ ᱡᱩᱫᱤᱢ ᱯᱟᱲᱦᱟᱣ ᱞᱮᱠᱷᱟᱡ, ᱚᱸᱰᱮᱭ ᱢᱮᱱ ᱮᱫᱟ ᱡᱮ ᱚᱠᱚᱭ ᱠᱚ ᱡᱤᱥᱩ ᱢᱟᱹᱥᱤ ᱨᱮᱠᱚ ᱯᱟᱹᱛᱭᱟᱹᱣ ᱠᱟᱱ, ᱩᱱᱠᱩᱣᱟᱜ ᱵᱤᱪᱟᱹᱨ ᱫᱚ ᱵᱟᱝ ᱦᱩᱭᱩᱜ ᱛᱟᱠᱚᱣᱟ᱾ ᱩᱱᱠᱩ ᱫᱚ ᱢᱚᱨᱚᱱ ᱠᱷᱚᱱ ᱡᱤᱭᱚᱱ ᱛᱮᱠᱚ ᱯᱟᱨᱚᱢ ᱟᱠᱟᱱᱟ᱾ ᱛᱚᱵᱮ ᱚᱱᱠᱟ ᱠᱷᱟᱱ ᱵᱟᱵᱟ ᱦᱚᱲ ᱢᱟ ᱵᱟᱠᱚ ᱜᱤᱨᱡᱟᱹᱜ ᱠᱟᱱ, ᱛᱚᱵᱮ ᱩᱱᱠᱩ ᱠᱚᱣᱟᱜ ᱵᱤᱪᱟᱹᱨ ᱦᱩᱭᱩᱜᱼᱟ ᱥᱮ ᱵᱟᱝ ᱦᱩᱭᱩᱜᱼᱟ? ᱱᱤᱛᱚᱜ ᱩᱱᱤ ᱡᱩᱫᱤ ᱟᱡ ᱡᱤᱥᱩ ᱢᱟᱹᱥᱤ ᱟᱸᱜᱚᱪ ᱠᱟᱫᱮᱭᱟ ᱵᱟᱵᱟᱧᱪᱟᱣᱤᱡ ᱢᱮᱱ ᱠᱟᱛᱮᱫ, ᱢᱮᱱᱠᱷᱟᱱ ᱚᱠᱟ ᱞᱮᱠᱟ ᱡᱤᱥᱩ ᱢᱟᱹᱥᱤᱭᱟᱜ ᱢᱚᱱᱮ ᱡᱚᱝ ᱢᱮᱱᱟᱜᱼᱟ, ᱚᱱᱠᱟ ᱞᱮᱠᱟᱭ ᱪᱟᱞᱟᱜ ᱠᱟᱱᱟ᱾ ᱛᱚᱵᱮ ᱠᱷᱟᱱ ᱱᱚᱰᱮ ᱠᱚ ᱞᱟᱹᱭ ᱦᱚᱪᱚᱭᱮᱫᱟ, ᱢᱟᱱᱮ ᱯᱨᱚᱪᱟᱨ ᱠᱚᱠᱚ ᱯᱨᱚᱪᱟᱨᱟ, ᱢᱤᱢᱤᱫ ᱯᱨᱚᱪᱟᱨ ᱠᱚ ᱠᱚᱣᱟ᱾ ᱢᱟᱱᱮ ᱟᱭᱳ ᱦᱚᱲ ᱫᱚ ᱵᱚᱞᱮ ᱚᱲᱟᱜ ᱨᱮᱠᱚ ᱛᱟᱦᱮᱱᱟ, ᱩᱱᱠᱩ ᱦᱚᱛᱮ ᱛᱮᱜᱮ ᱜᱷᱟᱨᱚᱸᱡᱽ ᱵᱮᱱᱟᱣ ᱟᱠᱟᱱᱟ, ᱩᱱᱠᱩ ᱵᱟᱝ ᱠᱷᱟᱡ ᱵᱚᱞᱮ ᱜᱷᱟᱨᱚᱸᱡᱽ ᱵᱟᱝ ᱪᱟᱞᱟᱜᱼᱟ᱾ ᱟᱫᱚ ᱵᱟᱵᱟ ᱦᱚᱲ ᱢᱟ ᱵᱟᱭ ᱜᱤᱨᱡᱟᱹ ᱫᱟᱲᱮᱭᱟᱜᱼᱟ, ᱛᱚ ᱵᱟᱵᱟ ᱦᱚᱲ ᱢᱟ ᱢᱤᱫ ᱨᱚᱠᱚᱢ ᱠᱟᱹᱢᱤ ᱡᱟᱭᱜᱟᱭ ᱪᱟᱞᱟᱜᱼᱟ ᱥᱮ ᱠᱟᱹᱢᱤᱭᱟᱭ, ᱢᱮᱱᱠᱷᱟᱱ ᱩᱱᱤ ᱞᱟᱹᱜᱤᱫ ᱦᱚᱸ ᱟᱭᱳ ᱦᱚᱲ ᱦᱚᱛᱮ ᱛᱮᱜᱮ ᱵᱟᱧᱪᱟᱣ ᱠᱟᱱᱟ᱾ ᱟᱪᱪᱷᱟ, ᱚᱱᱟ ᱠᱟᱛᱷᱟ ᱠᱟᱱᱟ᱾ ᱦᱮᱸ, ᱚᱞ ᱠᱟᱱ ᱜᱮᱭᱟ ᱵᱷᱟᱹᱜᱤ ᱥᱚᱢᱵᱟᱫ ᱢᱟᱛᱷᱟᱭ ᱨᱮ ᱡᱩᱫᱤ ᱟᱵᱚ ᱵᱚᱱ ᱧᱮᱞᱟ, ᱚᱸᱰᱮ ᱢᱮᱱ ᱮᱫᱟ ᱡᱮ ᱢᱤᱫ ᱯᱟᱨᱠᱚᱢ ᱨᱮ ᱵᱟᱨ ᱦᱚᱲ ᱠᱤᱱ ᱜᱤᱛᱤᱡ ᱛᱟᱦᱮᱱᱟ, ᱥᱮ ᱵᱟᱝ? ᱢᱤᱫ ᱫᱚᱭ ᱤᱫᱤ ᱦᱚᱪᱚᱜᱼᱟ, ᱢᱤᱫ ᱫᱚᱭ ᱛᱟᱦᱮᱱᱟ᱾ ᱟᱨᱦᱚᱸ ᱢᱤᱫ ᱡᱟᱭᱜᱟ ᱨᱮ ᱚᱞ ᱢᱮᱱᱟᱜᱼᱟ, ᱢᱟᱱᱮ ᱤᱱᱟᱹ ᱤᱭᱟᱹ ᱨᱮᱜᱮ, ᱤᱱᱟᱹ ᱥᱟᱹᱨ ᱨᱮᱜᱮ ᱵᱟᱨ ᱦᱚᱲ ᱡᱟᱱᱛᱮ ᱠᱤᱱ ᱨᱤᱫᱟ, ᱢᱤᱫ ᱦᱚᱲ ᱫᱚᱭ ᱤᱫᱤ ᱦᱚᱪᱚᱜᱼᱟ, ᱢᱤᱫ ᱦᱚᱲ ᱫᱚᱭ ᱛᱟᱦᱮᱱᱟ᱾ ᱛᱚ ᱱᱚᱣᱟ ᱡᱩᱫᱤ ᱟᱵᱚ ᱵᱚᱱ ᱧᱮᱞᱟ, ᱛᱚ ᱱᱚᱣᱟ ᱫᱚ ᱢᱟᱱᱮ ᱚᱱᱟ ᱨᱮᱱᱟᱜ ᱟᱥᱚᱞ ᱵᱟᱵᱚᱫ ᱫᱚ ᱠᱟᱱᱟ ᱯᱨᱚᱵᱷᱩᱣᱟᱜ ᱫᱚᱥᱟᱨ ᱦᱤᱡᱩᱜ᱾ ᱯᱨᱚᱵᱷᱩᱣᱟᱜ ᱫᱚᱥᱟᱨ ᱦᱤᱡᱩᱜ ᱨᱮ ᱚᱠᱚᱭ ᱠᱚᱠᱚ ᱨᱟᱠᱟᱵ ᱦᱚᱪᱚᱜᱼᱟ, ᱚᱱᱟ ᱠᱟᱱᱟ ᱟᱥᱚᱞ ᱵᱟᱵᱚᱫ ᱫᱚ᱾ ᱱᱤᱛᱚᱜ ᱟᱵᱚ ᱢᱟ ᱡᱚᱛᱚ ᱦᱚᱲ ᱜᱮ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱ᱾ ᱯᱟᱹᱛᱭᱟᱹᱣ ᱠᱟᱱ ᱨᱮᱭᱟᱜ ᱢᱟᱱᱮ ᱫᱚ ᱵᱟᱝ ᱠᱟᱱᱟ ᱡᱮ ᱟᱵᱚ ᱡᱚᱛᱚ ᱦᱚᱲ ᱜᱮ ᱮᱠᱟ ᱥᱮᱨᱢᱟ ᱵᱚᱱ ᱵᱚᱞᱚᱜᱼᱟ᱾ ᱚᱠᱚᱭ ᱞᱮᱠᱟᱱ ᱦᱚᱲ ᱠᱚ ᱵᱚᱞᱚᱜᱼᱟ ᱛᱚᱵᱮ ᱠᱷᱟᱱ? ᱛᱚᱵᱮ ᱱᱚᱰᱮ ᱦᱚᱸ ᱱᱚᱣᱟ ᱠᱚᱱᱯᱷᱟᱨᱢ ᱦᱩᱭᱩᱜᱼᱟ, ᱥᱮ ᱵᱟᱭᱵᱮᱞ ᱡᱤᱥᱩ ᱢᱟᱹᱥᱤ ᱥᱮ ᱤᱥᱚᱨ ᱵᱟᱵᱟᱭ ᱮᱢ ᱠᱟᱜ ᱵᱚᱱᱟ, ᱚᱱᱟ ᱫᱚ ᱢᱤᱫᱴᱮᱡ ᱰᱟᱭᱨᱮᱠᱥᱚᱱ ᱠᱟᱱᱟ᱾ ᱰᱟᱭᱨᱮᱠᱥᱚᱱ ᱢᱮᱛᱟᱜ ᱢᱮ ᱦᱚᱨ ᱠᱟᱱᱟ ᱥᱮ ᱱᱟᱠᱷᱟ ᱠᱟᱱᱟ ᱢᱤᱫᱴᱮᱡ᱾ ᱚᱠᱟ ᱥᱮᱫ ᱞᱮᱠᱟᱛᱮᱢ ᱪᱟᱞᱟᱜᱼᱟ, ᱪᱮᱫ ᱞᱮᱠᱟᱢ ᱪᱟᱞᱟᱜᱼᱟ, ᱪᱟᱞᱟᱜ ᱛᱩᱞᱩᱡ ᱪᱮᱫ ᱠᱚ ᱪᱮᱠᱟᱭ ᱦᱩᱭᱩᱜ ᱛᱟᱢᱟ, ᱚᱱᱟ ᱠᱚ ᱡᱚᱛᱚ ᱚᱞ ᱢᱮᱱᱟᱜᱼᱟ᱾ ᱟᱫᱚ ᱱᱤᱛᱚᱜ ᱟᱵᱚ ᱵᱚᱱ ᱯᱟᱹᱛᱭᱟᱹᱣ ᱠᱟᱱᱟ, ᱛᱚᱵᱮ ᱱᱚᱰᱮ ᱠᱩᱠᱞᱤ ᱡᱟᱱᱟᱢᱚᱜ ᱠᱟᱱᱟ, ᱯᱟᱹᱛᱭᱟᱹᱣ ᱢᱟᱵᱚᱱ ᱯᱟᱹᱛᱭᱟᱹᱣ ᱠᱟᱱ, ᱢᱮᱱᱠᱷᱟᱱ ᱚᱠᱚᱭ ᱠᱚᱠᱚ ᱪᱟᱞᱟᱜᱼᱟ ᱟᱨ ᱚᱠᱚᱭ ᱠᱚᱫᱚ ᱵᱟᱠᱚ ᱪᱟᱞᱟᱜᱼᱟ? ᱛᱚ ᱚᱱᱟ ᱦᱚᱸᱭ ᱢᱮᱱ ᱮᱫᱟ ᱵᱟᱭᱵᱮᱞ ᱵᱷᱟᱹᱜᱤ ᱥᱚᱢᱵᱟᱫ ᱟᱢ 7 ᱮᱢ ᱯᱟᱲᱦᱟᱣ ᱞᱮᱠᱷᱟᱡ, ᱚᱸᱰᱮᱭ ᱢᱮᱱ ᱮᱫᱟ ᱡᱮ ᱢᱩᱪᱟᱹᱫ ᱫᱤᱱ ᱨᱮ ᱟᱹᱰᱤ ᱦᱚᱲ ᱠᱚ ᱢᱤᱛᱟᱹᱧᱟ, "ᱮ ᱯᱨᱚᱵᱷᱩ, ᱮ ᱯᱨᱚᱵᱷᱩ, ᱟᱢ ᱧᱩᱛᱩᱢ ᱛᱮ ᱪᱮᱫ ᱫᱟᱲᱮᱭᱟᱱᱟᱜ ᱵᱟᱞᱮ ᱠᱟᱹᱢᱤ ᱟᱠᱟᱫᱟ? ᱵᱷᱩᱛ ᱠᱚ ᱵᱟᱞᱮ ᱩᱰᱩᱠ ᱜᱤᱰᱤ ᱟᱠᱟᱫ ᱠᱚᱣᱟ? ᱥᱮ ᱱᱚᱝᱠᱟ ᱟᱨᱦᱚᱸ ᱛᱤᱱᱟᱹᱜ ᱠᱟᱹᱢᱤ ᱢᱮᱱᱟᱜ ᱵᱟᱞᱮ ᱠᱟᱹᱢᱤ ᱟᱠᱟᱫᱟ? ᱟᱫᱚ ᱢᱩᱪᱟᱹᱫ ᱨᱮ ᱡᱤᱥᱩ ᱢᱟᱹᱥᱤ ᱪᱮᱫ ᱮ ᱢᱮᱛᱟ ᱠᱚᱣᱟ? ᱢᱮᱱ ᱮ ᱵᱮᱫᱷᱚᱨᱚᱢ ᱠᱚ, ᱤᱧ ᱠᱷᱚᱱ ᱫᱚ ᱚᱪᱚᱜᱚᱜ ᱯᱮ, ᱤᱧ ᱫᱚ ᱵᱟᱹᱧ ᱩᱨᱩᱢ ᱠᱟᱫ ᱯᱮᱭᱟ᱾ ᱪᱮᱫᱟᱜ ᱱᱚᱣᱟ ᱠᱟᱛᱷᱟ ᱫᱚᱭ ᱢᱮᱱ ᱟᱠᱟᱫᱟ? ᱵᱮᱫᱷᱚᱨᱚᱢ ᱠᱚᱫᱚ ᱠᱚ ᱚᱠᱚᱭ ᱠᱚ ᱠᱟᱱᱟ? ᱚᱱᱟ ᱜᱮᱪᱚ, ᱱᱤᱛᱚᱜ ᱢᱟ ᱫᱷᱟᱹᱨᱛᱤ ᱨᱮ ᱛᱟᱦᱮᱱ ᱛᱩᱞᱩᱡ ᱟᱵᱚ ᱢᱟ ᱡᱚᱛᱚ ᱦᱚᱲ ᱵᱚᱱ ᱧᱮᱞᱚᱜ ᱠᱟᱱ᱾ ᱛᱚ ᱚᱱᱮ ᱡᱮ ᱚᱱᱮ ᱵᱷᱩᱛ ᱠᱚᱠᱚ ᱩᱰᱩᱠ ᱜᱤᱰᱤ ᱠᱟᱜ ᱠᱚ, ᱫᱟᱲᱮᱭᱟᱱᱟᱜ ᱠᱚ ᱠᱟᱹᱢᱤ ᱠᱟᱜ, ᱛᱚ ᱚᱱᱟ ᱠᱟᱹᱢᱤ ᱫᱚ ᱤᱥᱚᱨ ᱵᱟᱵᱟᱣᱟᱜ ᱢᱚᱱᱮ ᱞᱮᱠᱟ ᱦᱩᱭ ᱠᱟᱱᱟ ᱥᱮ ᱪᱤᱞᱤᱭᱟᱜ ᱫᱟᱲᱮ ᱛᱮ ᱚᱱᱟ ᱫᱚ ᱦᱩᱭ ᱠᱟᱱᱟ? ᱪᱮᱫᱟᱜ ᱡᱮ ᱚᱱᱛᱮ ᱪᱮᱛᱟᱱ ᱧᱚᱜ ᱥᱮᱫ ᱨᱮᱭ ᱢᱮᱱ ᱠᱟᱫᱟ, ᱚᱠᱚᱭ ᱠᱚ ᱟᱹᱯᱩᱧᱟᱜ ᱢᱚᱱᱮ ᱞᱮᱠᱟ ᱠᱚ ᱥᱮᱱᱚᱜᱼᱟ, ᱩᱱᱠᱩ ᱜᱮ ᱥᱮᱨᱢᱟ ᱨᱟᱡᱽ ᱫᱚᱠᱚ ᱧᱟᱢᱟ᱾ ᱟᱹᱯᱩᱧᱟᱜ ᱢᱚᱱᱮ ᱫᱚ ᱟᱨᱦᱚᱸ ᱪᱮᱫ ᱞᱮᱠᱟ? ᱚᱱᱟ ᱜᱮᱪᱚ ᱱᱚᱰᱮ ᱡᱮ ᱱᱩᱠᱩ ᱟᱭᱢᱟ ᱰᱷᱮᱨ ᱱᱚᱰᱮ ᱦᱚᱲ ᱠᱚ ᱧᱩᱢᱩᱜᱚᱜ ᱠᱟᱱ, ᱱᱩᱠᱩ ᱠᱚ ᱢᱮᱱᱮᱫ ᱠᱟᱱ, "ᱮ ᱯᱨᱚᱵᱷᱩ, ᱮ ᱯᱨᱚᱵᱷᱩ", ᱱᱚᱜᱼᱚᱭ ᱠᱟᱹᱢᱤ ᱧᱮᱞ ᱛᱟᱠᱚ ᱢᱮ, ᱩᱱᱠᱩ ᱵᱷᱩᱛ ᱠᱚᱠᱚ ᱩᱰᱩᱠ ᱜᱤᱰᱤ ᱠᱟᱜ ᱠᱚᱣᱟ᱾ ᱩᱱᱠᱩ ᱠᱚ ᱱᱟᱹᱵᱤ ᱠᱟᱜᱼᱟ ᱦᱚᱭᱛᱳ, ᱥᱮ ᱠᱚ ᱜᱩᱦᱟᱣ ᱠᱟᱜᱼᱟ, ᱥᱮ ᱫᱟᱲᱮᱭᱟᱱᱟᱜ ᱠᱚ ᱠᱟᱹᱢᱤ ᱠᱟᱫᱟ, ᱥᱮ ᱦᱟᱦᱟᱲᱟ ᱠᱚ ᱠᱟᱹᱢᱤ ᱠᱟᱫᱟ᱾ ᱛᱚ ᱢᱮᱱᱠᱷᱟᱱ ᱦᱟᱸᱰᱮ ᱪᱮᱛᱟᱱ ᱨᱮ ᱡᱤᱥᱩ ᱢᱟᱹᱥᱤ ᱢᱮᱱᱮᱫ ᱠᱟᱱ ᱵᱟᱵᱟᱣᱟᱜ ᱢᱚᱱᱮ, ᱩᱱᱠᱩ ᱡᱟ ᱠᱚ ᱪᱤᱠᱟᱣ ᱠᱟᱫᱟ, ᱢᱤᱫᱴᱮᱡ ᱦᱚᱸ ᱵᱟᱵᱟᱣᱟᱜ ᱢᱚᱱᱮ ᱞᱮᱠᱟ ᱫᱚ ᱵᱟᱝ ᱠᱟᱱᱟ᱾ ᱛᱚ ᱚᱱᱟ ᱛᱮᱜᱮ ᱡᱤᱥᱩ ᱢᱟᱹᱥᱤ ᱢᱩᱪᱟᱹᱫ ᱨᱮ ᱢᱮᱱ ᱠᱟᱫᱟ, "ᱵᱮᱱ ᱮ ᱵᱮᱫᱷᱚᱨᱚᱢ ᱠᱚ, ᱤᱧ ᱠᱷᱚᱱ ᱫᱚ ᱚᱪᱚᱜᱚᱜ ᱯᱮ, ᱤᱧ ᱫᱚ ᱵᱟᱹᱧ ᱩᱨᱩᱢ ᱠᱟᱜ ᱯᱮᱭᱟ᱾" ᱛᱚᱵᱮ ᱱᱤᱛᱚᱜ ᱡᱟᱦᱟᱸᱭ ᱠᱚ ᱜᱤᱨᱡᱟᱹᱜ ᱠᱟᱱ, ᱛᱚᱵᱮ ᱵᱟᱵᱟ ᱦᱚᱲ ᱢᱟ ᱵᱟᱠᱚ ᱜᱤᱨᱡᱟᱹᱜ ᱠᱟᱱᱟ, ᱟᱭᱳ ᱦᱚᱲ ᱢᱚᱛᱚ ᱠᱚ ᱜᱤᱨᱡᱟᱹᱜ ᱠᱟᱱᱟ, ᱛᱚᱵᱮ ᱠᱷᱟᱱ ᱩᱱᱠᱩ ᱦᱚᱸ ᱥᱮᱨᱢᱟ ᱨᱟᱡᱽ ᱠᱚ ᱧᱟᱢᱟ ᱥᱮ ᱵᱟᱠᱚ ᱧᱟᱢᱟ? ᱜᱤᱨᱡᱟᱹᱜ ᱠᱟᱱ ᱥᱮ ᱵᱟᱭ ᱜᱤᱨᱡᱟᱹᱜ ᱠᱟᱱ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ, ᱥᱮ ᱢᱟᱨᱟᱝ ᱠᱟᱛᱷᱟ ᱫᱚ ᱵᱟᱝ ᱠᱟᱱᱟ᱾ ᱢᱟᱨᱟᱝ ᱠᱟᱛᱷᱟ ᱫᱚ ᱠᱟᱱᱟ, ᱟᱢ ᱠᱟᱹᱭ ᱠᱷᱚᱱ ᱤᱠᱟᱹᱢ ᱧᱟᱢ ᱠᱟᱫ, ᱧᱟᱢ ᱠᱟᱛᱮ ᱟᱢ ᱪᱮᱫ ᱞᱮᱠᱟ ᱡᱤᱭᱚᱱᱮᱢ ᱠᱷᱮᱢᱟᱣ ᱠᱟᱫᱟ? ᱟᱢ ᱠᱟᱹᱭ ᱠᱷᱚᱱ ᱤᱠᱟᱹ ᱠᱟᱛᱮ ᱥᱮ ᱤᱠᱟᱹ ᱧᱟᱢ ᱠᱟᱛᱮ ᱟᱨᱦᱚᱸ ᱫᱚᱲᱦᱟ ᱚᱱᱠᱟ ᱠᱟᱹᱭ ᱨᱮ ᱡᱤᱭᱚᱱᱮᱢ ᱠᱷᱮᱢᱟᱣ ᱫᱟ, ᱥᱮᱢ ᱪᱮᱫ ᱞᱮᱠᱟᱭᱮᱫᱟ? ᱟᱢ ᱡᱩᱫᱤ ᱫᱚᱲᱦᱟ ᱟᱨᱦᱚᱸ ᱠᱟᱹᱭ ᱨᱮ ᱡᱤᱭᱚᱱᱮᱢ ᱠᱷᱮᱢᱟᱣᱮᱫ ᱠᱷᱟᱡ, ᱛᱚᱵᱮ ᱫᱚ ᱟᱢᱟᱜ ᱡᱤᱭᱚᱱ ᱫᱚ ᱢᱩᱪᱟᱹᱫ ᱜᱮᱛᱟᱢᱟ᱾ ᱪᱮᱫᱟᱜ ᱡᱮ ᱟᱢ ᱫᱚᱲᱦᱟ ᱛᱮ ᱟᱨᱦᱚᱸ ᱠᱟᱹᱭ ᱠᱷᱚᱱ ᱤᱠᱟᱹ ᱡᱩᱫᱤᱢ ᱠᱷᱚᱡᱚᱜ ᱠᱟᱱ ᱠᱷᱟᱡ, ᱛᱚᱵᱮ ᱟᱢ ᱞᱟᱹᱜᱤᱫ ᱛᱮ ᱟᱨᱦᱚᱸ ᱡᱤᱥᱩ ᱢᱟᱹᱥᱤ ᱠᱩᱨᱩᱥᱚᱜ ᱞᱟᱜᱟᱣ ᱟᱭᱟ᱾ ᱱᱚᱰᱮ ᱵᱟᱨ ᱡᱟᱹᱛᱟᱜ ᱠᱟᱛᱷᱟ ᱦᱤᱡᱩᱜ ᱠᱟᱱᱟ, ᱚᱠᱚᱭ ᱠᱤᱱ ᱵᱷᱮᱜᱟᱨᱚᱜ ᱠᱟᱱᱟ? ᱯᱨᱚᱵᱷᱩᱣᱟᱜ ᱢᱚᱱᱮ ᱞᱮᱠᱟ ᱠᱚ ᱪᱟᱞᱟᱜ ᱠᱟᱱ, ᱚᱱᱟ ᱵᱟᱵᱚᱛ ᱨᱮ᱾ ᱟᱹᱰᱤ ᱢᱟᱨᱟᱝ ᱫᱟᱭᱤᱠ ᱵᱷᱟᱨ ᱮ ᱮᱢ ᱠᱟᱜ ᱵᱚᱱᱟ᱾ ᱫᱟᱭᱤᱠ ᱵᱷᱟᱨ ᱢᱮᱱᱛᱮ ᱫᱚ ᱪᱮᱫ? ᱛᱤᱱ ᱡᱚᱠᱷᱚᱡ ᱟᱵᱚ ᱡᱮᱱᱮᱥᱤᱥ 3, ᱛᱤᱱ ᱡᱚᱠᱷᱟᱡ ᱟᱵᱚ 3 ᱵᱚ ᱯᱟᱲᱦᱟᱣᱟ, ᱩᱱ ᱡᱚᱠᱷᱟᱡ 3 ᱠᱷᱚᱡ ᱢᱩᱪᱟᱹᱫ ᱦᱟᱹᱵᱤᱡ ᱟᱵᱚ ᱵᱚ ᱯᱟᱲᱦᱟᱣ ᱞᱮᱠᱷᱟᱱ, ᱛᱚᱵᱮ ᱟᱵᱚᱣᱟᱜ ᱫᱟᱭᱤᱠ ᱵᱷᱟᱨ ᱟᱵᱚ ᱵᱚ ᱵᱟᱰᱟᱭ ᱧᱟᱢ ᱮᱫᱟ᱾ ᱵᱟᱵᱟ ᱦᱚᱲᱟᱜ ᱫᱟᱭᱤᱠ ᱵᱷᱟᱨ ᱚᱸᱰᱮ ᱪᱮᱫ ᱵᱚ ᱧᱮᱞ ᱮᱫᱟ, ᱡᱮ ᱟᱢ ᱫᱚ ᱡᱤᱣᱮᱫ ᱡᱚᱱᱚᱢ ᱟᱢᱟᱜ ᱜᱟᱨᱢᱟᱣ ᱫᱟᱜ ᱥᱮ ᱵᱟᱞᱵᱟᱞᱟᱣ ᱫᱟᱜ ᱡᱟᱸᱜᱟ ᱨᱮ ᱡᱚᱨᱚ ᱠᱟᱛᱮ ᱟᱢ ᱫᱚ ᱢᱟᱹᱰᱤᱢ ᱧᱟᱢᱟ᱾ ᱛᱚᱵᱮ ᱱᱚᱰᱮ ᱧᱮᱞ ᱢᱮ, ᱠᱟᱹᱢᱤ, ᱫᱷᱟᱢᱚᱨᱠᱚᱴ ᱥᱮ ᱠᱩᱨᱯᱟᱲ ᱥᱮ ᱢᱮᱦᱱᱟᱛ ᱨᱮᱭᱟᱜ ᱫᱟᱭᱤᱠ ᱵᱷᱟᱨ ᱫᱚ ᱚᱠᱚᱭᱮ ᱧᱟᱢ ᱮᱫᱟ? ᱪᱮᱫ ᱞᱮᱠᱟ ᱠᱚ ᱢᱮᱱᱟ, ᱵᱟᱭᱵᱮᱞ ᱨᱮ ᱢᱮᱱ ᱟᱠᱟᱫ ᱦᱟᱸᱜ, ᱟᱢ ᱫᱚ ᱵᱟᱵᱟ ᱦᱚᱲ ᱛᱮ ᱪᱟᱞᱟᱣ ᱨᱮᱭᱟᱜ ᱦᱚᱠᱫᱟᱨ ᱢᱮᱱᱟᱜ ᱛᱟᱭᱟ᱾ ᱢᱤᱫ ᱞᱮᱠᱟᱛᱮ ᱥᱟᱨᱟᱯ ᱮ ᱧᱟᱢ ᱦᱚᱪᱚ ᱟᱠᱟᱫ, ᱚᱱᱟ ᱨᱮᱭᱟᱜ ᱢᱟᱱᱮ ᱫᱚ ᱪᱮᱫ ᱠᱟᱱᱟ ᱛᱚᱵᱮ ᱚᱱᱠᱟ ᱠᱷᱟᱡ ᱫᱚ? ᱥᱟᱨᱟᱯ ᱮ ᱧᱟᱢ ᱦᱚᱪᱚ ᱟᱠᱟᱫ? ᱢᱟᱱᱮ ᱤᱥᱚᱨ ᱴᱷᱮᱡ ᱠᱷᱚᱱ ᱥᱟᱨᱟᱯ ᱮ ᱧᱟᱢ ᱟᱠᱟᱫ, ᱵᱟᱵᱟ ᱦᱚᱲ ᱢᱟ ᱟᱪᱪᱷᱟ ᱚᱱᱟᱭ ᱧᱟᱢ ᱠᱟᱫᱟ, ᱢᱩᱨᱩᱠ ᱛᱮᱠᱚ ᱠᱟᱹᱢᱤᱭᱟ, ᱟᱪᱪᱷᱟ ᱩᱱᱠᱩ ᱢᱟ ᱟᱪᱪᱷᱟ ᱠᱚ ᱠᱟᱹᱢᱤᱭᱟ, ᱟᱨ ᱛᱚᱵᱮ ᱟᱭᱳ ᱦᱚᱲ ᱫᱚ ᱚᱸᱰᱮ ᱥᱟᱨᱟᱯ ᱪᱮᱫ ᱮ ᱧᱟᱢ ᱞᱮᱫᱟ? ᱟᱢ ᱫᱚ ᱵᱮᱫᱚᱱ ᱛᱮ ᱜᱤᱫᱽᱨᱟᱹ ᱡᱚᱱᱚᱢᱮᱢ ᱮᱢᱟᱣ ᱠᱚᱣᱟ᱾ ᱛᱚ ᱚᱱᱟ ᱨᱮᱭᱟᱜ ᱢᱟᱱᱮ ᱫᱚ ᱪᱮᱫ ᱠᱟᱱᱟ? ᱚᱱᱟ ᱨᱮᱱᱟᱜ ᱢᱟᱱᱮ ᱫᱚ ᱪᱮᱫ ᱠᱟᱱᱟ? ᱱᱚᱜᱼᱚᱭ ᱛᱤᱱ ᱡᱚᱠᱷᱚᱡ ᱠᱤᱱ ᱡᱩᱨᱤ ᱯᱟᱹᱨᱤᱜᱼᱟ, ᱤᱱᱟᱹ ᱠᱟᱛᱮ ᱠᱤᱱ ᱡᱟᱜ ᱡᱚᱴᱮᱫᱚᱜᱼᱟ, ᱯᱮᱨᱮᱡ ᱦᱚᱲᱢᱚᱜᱼᱟᱭ᱾ ᱛᱤᱱ ᱡᱚᱠᱷᱚᱡ ᱜᱤᱫᱽᱨᱟᱹ ᱡᱚᱱᱚᱢᱮᱭᱟ, ᱟᱨ ᱩᱱ ᱡᱚᱠᱷᱚᱡ ᱜᱮ ᱩᱱᱤ ᱵᱮᱫᱚᱱ, ᱵᱮᱫᱚᱱ ᱢᱟᱱᱮ ᱦᱟᱹᱥᱩ, ᱦᱟᱹᱥᱩ ᱥᱟᱞᱟᱜ ᱛᱮ ᱜᱤᱫᱽᱨᱟᱹᱭ ᱚᱢᱚᱱᱮᱭᱟ᱾ ᱛᱚ ᱱᱚᱣᱟ ᱨᱮᱭᱟᱜ ᱢᱟᱱᱮ ᱫᱚ ᱟᱵᱚ ᱫᱚ ᱵᱟᱵᱚ ᱢᱮᱱ ᱫᱟᱲᱮ ᱠᱮᱭᱟ᱾ ᱢᱤᱫ ᱦᱚᱲ ᱡᱩᱫᱤ ᱟᱢ ᱴᱷᱮᱡ ᱮ ᱠᱷᱟᱴᱟᱣᱜᱼᱟ, ᱛᱚ ᱢᱤᱫ ᱦᱚᱲ ᱡᱩᱫᱤ ᱠᱷᱟᱴᱟᱣ ᱟᱭ, ᱛᱚ ᱩᱱᱤ ᱪᱮᱫ ᱞᱮᱠᱟ ᱵᱮᱛᱚᱱᱮᱢ ᱮᱢᱟᱭᱟ, ᱚᱱᱟ ᱫᱚ ᱟᱢᱟᱜ ᱠᱩᱥᱤ ᱠᱟᱱ ᱛᱟᱢᱟ᱾ ᱛᱚ ᱱᱚᱰᱮ ᱢᱟ ᱟᱭᱢᱟ ᱦᱚᱲ ᱠᱚ ᱨᱚᱲ ᱦᱚᱪᱚᱭᱮᱫ ᱠᱟᱱ ᱛᱚᱵᱮ᱾ ᱪᱮᱫ ᱞᱮᱠᱟ? ᱟᱭᱢᱟ ᱦᱚᱲ ᱠᱚ ᱨᱚᱲ ᱦᱚᱪᱚᱭᱮᱫ ᱠᱟᱱᱟ, ᱢᱟᱱᱮ ᱱᱚᱰᱮᱱᱟᱜ ᱠᱟᱛᱷᱟ ᱜᱮ ᱦᱚᱲ ᱠᱚ ᱥᱟᱵᱟ ᱛᱚ, ᱡᱟᱹᱥᱛᱤ ᱠᱟᱭᱛᱮ ᱵᱟᱵᱟ ᱦᱚᱲ ᱢᱟ ᱠᱚᱨᱯᱟᱲ ᱠᱷᱟᱴᱟᱣ ᱠᱟᱛᱮ ᱠᱚ ᱟᱨᱡᱟᱣᱟ, ᱟᱨ ᱜᱚᱜᱚ ᱦᱚᱲ ᱢᱟ ᱡᱟᱹᱥᱛᱤ ᱠᱟᱭᱛᱮ ᱩᱱᱠᱩ ᱢᱟ ᱜᱷᱟᱨᱚᱸᱡᱽ ᱨᱮᱠᱚ ᱛᱟᱦᱮᱱᱟ, ᱚᱱᱟ ᱤᱭᱟᱹᱛᱮ ᱩᱱᱠᱩ ᱜᱮᱠᱚ ᱜᱤᱨᱡᱟᱹᱜᱼᱟ᱾ ᱢᱮᱱᱠᱷᱟᱱ ᱱᱚᱰᱮ ᱫᱚ ᱵᱟᱵᱟ ᱦᱚᱲᱟᱜ ᱢᱟ ᱱᱚᱰᱮ ᱠᱷᱚᱱ ᱥᱟᱵ ᱮᱱᱟ, ᱡᱮᱞᱮᱠᱟ ᱩᱱᱤ ᱫᱚ ᱵᱟᱭ ᱠᱷᱟᱴᱟᱣ ᱞᱮᱱᱠᱷᱟᱱ ᱫᱚ ᱡᱚᱢᱟᱜ ᱵᱟᱭ ᱠᱩᱞᱟᱹᱣ ᱫᱟᱲᱮᱭᱟᱜᱼᱟ᱾ ᱛᱚ ᱜᱚᱜᱚ ᱦᱚᱲᱟᱜ ᱫᱚ ᱚᱠᱟ ᱠᱷᱚᱱ ᱥᱟᱵ ᱟᱠᱟᱱ ᱛᱮ ᱡᱮ ᱩᱱᱤ ᱫᱚ ᱥᱮᱛᱟᱜ ᱟᱹᱭᱩᱵ ᱜᱤᱨᱡᱟᱹ ᱠᱟᱛᱮ ᱯᱩᱨᱟ ᱜᱷᱟᱨᱚᱸᱡᱽ ᱨᱮᱱ ᱠᱚ ᱵᱟᱧᱪᱟᱣᱟ? ᱩᱱᱠᱤᱱ ᱩᱱᱠᱤᱱ ᱠᱤᱱ ᱡᱩᱨᱤ ᱯᱟᱹᱨᱤᱭᱮᱱᱟ᱾ ᱠᱟᱛᱷᱟ ᱨᱮᱭᱟᱜ ᱠᱟᱛᱷᱟᱧ ᱢᱮᱱ ᱮᱫᱟ, ᱩᱱᱠᱤᱱ ᱠᱤᱱ ᱦᱮᱣ ᱦᱚᱵᱚᱨᱮᱱᱟ᱾ ᱟᱫᱚ ᱦᱮᱣ ᱦᱚᱵᱚᱨᱮᱱ ᱠᱷᱟᱡ ᱵᱟᱵᱟ ᱦᱚᱲ ᱢᱟᱛᱚᱢ ᱵᱟᱰᱟᱭ ᱜᱮ, ᱵᱟᱵᱟ ᱦᱚᱲ ᱫᱚ ᱢᱟᱱᱮ ᱟᱹᱛᱩ ᱫᱤᱥᱚᱢ ᱠᱚᱨᱮ ᱢᱟ ᱚᱱᱮ ᱚᱱᱠᱟ ᱠᱟᱹᱢᱤ᱾ ᱟᱪᱪᱷᱟ, ᱵᱟᱵᱟ ᱦᱚᱲᱟᱜ ᱢᱟ ᱟᱪᱪᱷᱟ, ᱚᱱᱟ ᱦᱟᱹᱴᱤᱧ ᱠᱷᱚᱱ ᱫᱚᱥᱟᱨᱟᱜ ᱦᱟᱹᱴᱤᱧ ᱛᱟᱞᱟ ᱨᱮᱜᱮ ᱢᱮᱱᱮᱫ ᱠᱟᱱᱟ ᱦᱟᱸᱜ᱾ ᱵᱟᱵᱟ ᱦᱚᱲᱟᱜ ᱢᱟ ᱟᱪᱪᱷᱟ, ᱦᱟᱸᱰᱮ ᱱᱟᱰᱮ ᱠᱷᱟᱴᱟᱣ ᱠᱟᱛᱮ, ᱟᱪᱪᱷᱟ, ᱚᱱᱟ ᱵᱟᱵᱚᱛ ᱨᱮ ᱨᱚᱲᱮᱫ ᱠᱟᱱᱟ᱾ ᱜᱚᱜᱚ ᱦᱚᱲᱟᱜ ᱫᱚ ᱚᱠᱟ ᱠᱷᱚᱱ ᱨᱚᱲ ᱠᱟᱫᱟ ᱡᱮ ᱜᱷᱟᱨᱚᱸᱡᱽ ᱨᱮ ᱩᱱᱤ ᱦᱚᱛᱮ ᱛᱮᱜᱮ ᱯᱩᱨᱟ ᱜᱷᱟᱨᱚᱸᱡᱽ ᱨᱮᱱ ᱠᱚ ᱵᱟᱧᱪᱟᱜᱼᱟ? ᱩᱱᱤ ᱦᱚᱛᱮ ᱛᱮᱜᱮ ᱵᱟᱧᱪᱟᱣ᱾ ᱪᱮᱫ ᱞᱮᱠᱟᱛᱮ ᱚᱱᱟ ᱫᱚ ᱢᱟᱱᱮ ᱜᱤᱨᱡᱟᱹ ᱞᱮᱠᱷᱟᱡ ᱜᱮ ᱢᱟᱱᱮ ᱯᱩᱨᱟ ᱜᱷᱟᱨᱚᱸᱡᱽ ᱨᱮᱱ ᱠᱚ ᱵᱟᱧᱪᱟᱣ, ᱥᱮ ᱚᱠᱟᱨᱮ ᱚᱞ ᱠᱟᱱᱟ, ᱛᱤᱱᱟᱹᱜ ᱦᱟᱹᱴᱤᱧ ᱨᱮ ᱚᱞ ᱠᱟᱱᱟ? ᱚᱱᱟ ᱫᱚ ᱵᱟᱝ ᱚᱞ ᱟᱠᱟᱱᱟ᱾ ᱚᱱᱟ ᱨᱮᱭᱟᱜ ᱢᱟᱱᱮ ᱫᱚ ᱵᱟᱝ ᱠᱟᱱᱟ ᱡᱮ ᱩᱱᱤ ᱫᱚ ᱩᱱᱤᱭᱟᱜ ᱠᱚᱭ ᱫᱚ ᱠᱟᱹᱢᱤ ᱫᱚ ᱵᱟᱭ ᱮᱢᱟ, ᱚᱱᱠᱟ ᱫᱚ ᱵᱟᱝ᱾ ᱡᱟᱦᱟᱸ ᱛᱤᱱᱟᱹᱜ ᱵᱟᱝ ᱚᱞ ᱟᱠᱟᱱ, ᱢᱮᱱᱠᱷᱟᱱ ᱮᱱ ᱨᱮᱦᱚᱸ ᱛᱚ ᱩᱱᱤᱭᱟᱜ ᱢᱚᱱ ᱨᱮ ᱜᱷᱟᱨᱚᱸᱡᱽ ᱨᱮᱱ ᱦᱚᱲ ᱠᱚ ᱞᱟᱹᱜᱤᱫ ᱢᱤᱫᱴᱮᱡ ᱨᱮᱸᱜᱮᱡ ᱛᱮᱛᱟᱝ ᱫᱚ ᱢᱮᱱᱟᱜ ᱛᱟᱭ ᱜᱮᱭᱟ᱾ ᱚᱱᱟ ᱢᱟ ᱟᱪᱪᱷᱟ ᱴᱷᱤᱠ ᱱᱟ, ᱚᱱᱟ ᱢᱟ ᱟᱪᱪᱷᱟ ᱢᱤᱫᱴᱮᱡ ᱩᱱᱤ ᱞᱟᱹᱜᱤᱫ ᱠᱚᱭᱚᱜᱚᱜ ᱠᱟᱱᱟ ᱡᱟᱛᱮ ᱩᱱᱤ ᱢᱚᱡᱽ ᱰᱟᱦᱟᱨ ᱛᱮ ᱦᱤᱡᱩᱜᱼᱟ, ᱢᱮᱱᱠᱷᱟᱱ ᱩᱱᱤᱭᱟᱜ ᱡᱤᱵᱚᱱ ᱨᱮ ᱞᱟᱹᱜᱤᱫ ᱫᱚ ᱪᱮᱫ ᱵᱚᱱ ᱠᱟᱛᱷᱟ ᱠᱮᱭᱟ? ᱡᱤᱵᱚᱱ ᱨᱮ ᱞᱟᱹᱜᱤᱫ ᱫᱚ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱩᱱᱤᱭᱟᱜ ᱫᱚ ᱟᱡ ᱪᱮᱫ ᱞᱮᱠᱟᱭ ᱠᱟᱹᱢᱤᱭᱟ ᱚᱱᱠᱟ ᱵᱮᱛᱚᱱᱮ ᱧᱟᱢᱟ᱾ ᱴᱷᱤᱠ ᱜᱮᱭᱟ, ᱛᱚ ᱱᱚᱣᱟ ᱛᱟᱞᱟᱨᱮ ᱟᱢ ᱪᱮᱫ ᱮᱢ ᱵᱩᱡᱷᱟᱹᱣ ᱦᱚᱪᱚ ᱠᱮᱭᱟ ᱡᱮ ᱟᱢ ᱞᱟᱹᱜᱤᱫ ᱫᱚ ᱴᱷᱤᱠ ᱜᱮᱭᱟ ᱡᱮ ᱢᱤᱫ ᱦᱚᱲᱮ ᱜᱤᱨᱡᱟᱹ ᱠᱷᱟᱡ ᱟᱨ ᱢᱤᱫ ᱦᱚᱲ ᱵᱟᱭ ᱜᱤᱨᱡᱟᱹ, ᱚᱱᱟ ᱛᱟᱞᱟᱨᱮ ᱪᱮᱫ ᱮᱢ ᱢᱮᱱ ᱦᱚᱪᱚ ᱠᱮᱭᱟ? ᱤᱧ ᱫᱚᱧ ᱢᱮᱱ ᱠᱮᱭᱟ ᱮᱱᱛᱮᱫ, ᱡᱩᱫᱤ ᱜᱷᱟᱨᱚᱸᱡᱽ ᱦᱤᱥᱟᱹᱵ ᱛᱮ ᱡᱚᱛᱚᱣᱟᱜ ᱠᱩᱞᱟᱹᱱ ᱛᱟᱦᱮᱱᱟ, ᱮᱸᱰᱮᱠᱷᱟᱱ ᱢᱟ ᱵᱟᱱᱟ ᱦᱚᱲ ᱠᱤᱱ ᱜᱤᱨᱡᱟᱹ ᱫᱟᱲᱮᱜ᱾ ᱦᱮᱸ, ᱚᱱᱟ ᱢᱟ ᱵᱮᱥ ᱠᱟᱛᱷᱟ ᱠᱟᱱ ᱜᱮᱭᱟ᱾ ᱦᱮᱸ᱾ ᱚᱱᱟ ᱛᱚ ᱢᱮᱱᱠᱷᱟᱱ ᱡᱚᱛᱚ ᱦᱚᱲᱟᱜ ᱱᱚᱜᱼᱚ ᱱᱚᱝᱠᱟ ᱚᱵᱷᱟᱵ ᱚᱱᱟᱴᱚᱱ ᱚᱠᱩᱞᱟᱹᱱ ᱢᱮᱱᱟᱜ ᱛᱮᱜᱮ ᱛᱷᱚᱨ ᱚᱠᱚᱭ ᱠᱚᱫᱚ ᱵᱟᱨᱦᱮ ᱠᱚ ᱪᱟᱞᱟᱜ ᱠᱟᱱᱟ, ᱥᱮ ᱫᱤᱥᱚᱢ ᱥᱩᱨ ᱠᱚᱨᱮ ᱛᱟᱦᱮᱸ ᱠᱟᱛᱮ ᱦᱚᱸ ᱚᱱᱟ ᱜᱤᱨᱡᱟᱹ ᱨᱮ ᱵᱟᱠᱚ ᱥᱮᱞᱮᱫ ᱫᱟᱲᱮᱜ ᱠᱟᱱᱟ᱾ ᱵᱟᱝ, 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 ᱢᱟᱱᱮ ᱚᱲᱟᱜ ᱨᱮ ᱛᱟᱦᱮᱱ ᱦᱚᱲ ᱫᱚ ᱡᱩᱫᱟᱹ ᱠᱟᱛᱷᱟ ᱠᱟᱱᱟ, ᱵᱟᱨᱦᱮ ᱨᱮ ᱛᱟᱦᱮᱱ ᱦᱚᱲᱟᱜ ᱫᱚ ᱡᱩᱫᱟᱹ ᱠᱟᱛᱷᱟ ᱠᱟᱱᱟ᱾ ᱪᱮᱫᱟᱜ ᱡᱮ ᱚᱲᱟᱜ ᱨᱮ ᱚᱱᱠᱟᱱᱟᱜ ᱚᱵᱷᱟᱵ ᱢᱮᱱᱟᱜ ᱠᱷᱟᱹᱛᱤᱨ ᱛᱮ ᱩᱱᱤ ᱫᱚ ᱵᱟᱨᱦᱮ ᱛᱮ ᱥᱮᱱ ᱠᱟᱱᱟ, ᱟᱨ ᱵᱟᱨᱦᱮ ᱨᱮ ᱵᱟᱭ ᱠᱟᱢᱟᱣ ᱞᱮᱠᱷᱟᱱ ᱚᱲᱟᱜ ᱨᱮ ᱡᱚᱢ ᱧᱩ ᱴᱟᱠᱟ ᱯᱚᱭᱥᱟ ᱵᱟᱭ ᱠᱩᱞᱟᱹᱣ ᱫᱟᱲᱮᱭᱟᱜᱼᱟ᱾ ᱵᱟᱨᱦᱮ ᱨᱮᱭᱟᱜ ᱠᱟᱛᱷᱟ ᱫᱚ ᱵᱟᱝ ᱥᱟᱵᱚᱜ ᱠᱟᱱᱟ᱾ ᱡᱮᱞᱮᱠᱟ ᱱᱤᱛᱚᱜ ᱚᱲᱟᱜ ᱨᱮ ᱢᱮᱱᱟᱜ ᱠᱤᱱᱟ ᱵᱟᱱᱟ ᱦᱚᱲ, ᱢᱤᱫ ᱦᱚᱲ ᱫᱚᱭ ᱜᱤᱨᱡᱟᱹ ᱪᱟᱞᱟᱜᱼᱟ, ᱢᱤᱫ ᱦᱚᱲ ᱫᱚ ᱫᱟᱬᱟᱱᱮ ᱪᱟᱞᱟᱜᱼᱟ, ᱢᱤᱫ ᱦᱚᱲ ᱫᱚ ᱚᱠᱟ ᱥᱮᱫ ᱪᱚᱭ ᱪᱟᱞᱟᱜᱼᱟ, ᱢᱤᱫ ᱦᱚᱲ ᱫᱚ ᱚᱠᱟ ᱥᱮᱫ ᱪᱚᱝ, ᱠᱷᱟᱹᱞᱤ ᱵᱟᱵᱟ ᱦᱚᱲ ᱫᱚ ᱢᱟᱱᱮ ᱮᱴᱮᱢ ᱨᱮᱫᱚ ᱵᱟᱠᱚ ᱛᱟᱦᱮᱱᱟ᱾ ᱵᱟᱨᱦᱮ ᱨᱮᱭᱟᱜ ᱵᱟᱹᱧ ᱠᱟᱛᱷᱟᱭᱮᱫᱟ, ᱚᱲᱟᱜ ᱨᱮᱭᱟᱜ ᱤᱧ ᱠᱟᱛᱷᱟᱭᱮᱫᱟ᱾ ᱡᱮᱞᱮᱠᱟ ᱱᱤᱛᱚᱜ ᱟᱢ ᱢᱮᱱᱟᱢ ᱚᱲᱟᱜ ᱨᱮ, ᱟᱢ ᱢᱮᱱᱟᱢᱟ, ᱵᱟᱹᱦᱩ ᱢᱮᱱᱟᱭᱟ, ᱵᱟᱱᱟ ᱦᱚᱲ ᱢᱮᱱᱟᱜ ᱵᱮᱱᱟ, ᱟᱢ ᱫᱚ ᱚᱠᱟ ᱥᱮᱫ ᱪᱚᱢ ᱪᱟᱞᱟᱣ ᱱᱟ ᱦᱟᱸᱜ, ᱜᱟᱛᱮᱜ ᱦᱩᱭ ᱫᱟᱲᱮᱭᱟᱜᱼᱟ, ᱠᱚᱲᱟ ᱠᱚ ᱥᱟᱶᱛᱮ ᱚᱱᱠᱟ ᱫᱟᱬᱟ ᱵᱟᱲᱟᱭ, ᱦᱟᱭᱠᱟᱨᱚᱜ ᱚᱱᱠᱟ ᱜᱮ, ᱢᱟᱱᱮ ᱟᱨ ᱚᱠᱟ ᱠᱚ ᱥᱮᱫ ᱚᱱᱠᱟ ᱜᱮ ᱟᱨᱦᱚᱸ ᱢᱟᱱᱮ ᱵᱚᱞ ᱮᱱᱮᱡ ᱥᱮ ᱚᱱᱠᱟ ᱜᱮ ᱟᱨᱦᱚᱸ ᱦᱟᱹᱵᱤ ᱡᱟᱹᱵᱤ ᱢᱟᱱᱮ ᱫᱟᱬᱟᱱ᱾ ᱛᱚ ᱵᱟᱹᱦᱩ ᱫᱚᱭ ᱪᱟᱞᱟᱣ ᱠᱟᱱᱟ ᱜᱤᱨᱡᱟᱹ, ᱟᱨ ᱟᱢ ᱫᱚ ᱢᱟᱱᱮ ᱵᱟᱢ ᱪᱟᱞᱟᱣ ᱞᱮᱱᱟ, ᱟᱢ ᱢᱟ ᱵᱟᱢ ᱥᱚᱢᱚᱭ ᱞᱮᱱᱟ᱾ ᱛᱚ ᱚᱲᱟᱜ ᱨᱮ ᱛᱟᱦᱮᱱ ᱛᱩᱞᱩᱡ ᱨᱮᱭᱟᱜ, ᱚᱲᱟᱜ ᱨᱮᱭᱟᱜ ᱛᱟᱦᱮᱱ ᱨᱮᱭᱟᱜ ᱵᱟᱵᱚᱛ ᱨᱤᱧ ᱠᱟᱛᱷᱟᱭᱮᱫᱟ, ᱡᱟᱦᱟᱸ ᱫᱚ ᱱᱤᱛᱚᱜ ᱟᱵᱮᱱ ᱵᱟᱱᱟ ᱦᱚᱲ ᱢᱤᱫ ᱛᱮᱜᱮ ᱢᱮᱱᱟᱜ ᱵᱮᱱᱟ, ᱚᱱᱟ ᱵᱟᱵᱚᱛ ᱨᱤᱧ ᱠᱟᱛᱷᱟᱭᱮᱫᱟ᱾ ᱵᱟᱨᱦᱮ ᱨᱮᱭᱟᱜ ᱫᱚ ᱵᱟᱹᱧ ᱠᱟᱛᱷᱟᱭᱮᱫᱟ, ᱵᱟᱨᱦᱮ ᱨᱮᱢᱟ ᱟᱢ ᱨᱮᱸᱜᱮᱡ ᱡᱟᱞᱟᱛᱮᱢ ᱪᱟᱞᱟᱣ ᱟᱠᱟᱱ ᱜᱷᱟᱨᱚᱸᱡᱽ᱾ ᱱᱚᱣᱟ ᱡᱟᱭᱜᱟ ᱨᱮᱫᱚ ᱤᱧ ᱫᱚ ᱱᱚᱝᱠᱟᱧ ᱢᱮᱱ ᱠᱮᱭᱟ ᱡᱮ ᱛᱤᱱ ᱡᱚᱠᱷᱟᱡ ᱤᱥᱚᱨ ᱵᱟᱵᱟ ᱨᱮᱱ ᱦᱚᱲ ᱠᱚ ᱮᱛᱮᱫ ᱢᱤᱥᱚᱨ ᱫᱤᱥᱚᱢ ᱠᱷᱚᱡ ᱮ ᱟᱹᱜᱩ ᱠᱮᱫ ᱠᱚ ᱢᱚᱥᱮ, ᱟᱨ ᱩᱱᱠᱩ ᱫᱚ ᱱᱤᱭᱚᱢ ᱮ ᱮᱢᱟᱜ ᱠᱚ ᱛᱟᱦᱮᱱᱟ ᱪᱮᱫ, ᱡᱮ ᱟᱯᱮ ᱫᱚ ᱛᱩᱨᱩᱭ ᱫᱤᱱ ᱫᱚ ᱱᱚᱜᱼᱚᱭ ᱪᱮᱫ ᱢᱟᱱᱱᱟᱧ ᱮᱢᱟ ᱯᱮ ᱠᱟᱱᱟ, ᱱᱚᱣᱟ ᱯᱮ ᱦᱟᱞᱟᱝᱟ ᱮᱭᱟᱭ ᱫᱤᱱ ᱞᱟᱹᱜᱤᱫ, ᱟᱨ ᱮᱭᱟᱭ ᱫᱤᱱ ᱨᱮᱫᱚ ᱟᱯᱮ ᱫᱚ ᱩᱰᱩᱠᱚᱜ ᱨᱮᱦᱚᱸ ᱚᱱᱟ ᱫᱚ ᱵᱟᱯᱮ ᱧᱟᱢᱟ᱾ ᱛᱚ ᱩᱱ ᱦᱤᱞᱳᱜ ᱫᱚ ᱮᱭᱟᱭ ᱫᱤᱱ ᱨᱮᱫᱚ ᱩᱱᱤ ᱫᱚ ᱪᱮᱫ ᱮ ᱱᱮᱰᱟ ᱠᱮᱫᱟ, ᱚᱱᱟ ᱫᱚ ᱥᱚᱱᱚᱛ ᱫᱤᱱᱮ ᱞᱮᱠᱷᱟ ᱠᱮᱫᱟ᱾ ᱥᱤᱨᱡᱟᱹᱣ ᱨᱮᱦᱚᱸ ᱡᱩᱫᱤ ᱟᱵᱚ ᱯᱟᱹᱦᱤᱞ ᱥᱮᱫ ᱵᱚᱱ ᱧᱮᱞᱟ, ᱥᱚᱱᱚᱛ ᱫᱤᱱ ᱫᱚ ᱥᱟᱵᱟᱛ ᱫᱤᱱᱮ ᱞᱮᱠᱷᱟ ᱠᱮᱫᱟ᱾ ᱥᱟᱵᱟᱛ ᱢᱟᱱᱮ ᱥᱟᱛ ᱫᱤᱱ᱾ ᱟᱫᱚ ᱚᱱᱟ ᱫᱤᱱ ᱨᱮᱫᱚᱭ ᱢᱮᱱ ᱠᱮᱫᱟ ᱡᱮ ᱟᱢ ᱫᱚ ᱯᱨᱚᱵᱷᱩ ᱞᱟᱹᱜᱤᱫ ᱢᱤᱫᱴᱮᱡ ᱥᱚᱱᱚᱛ ᱫᱤᱱᱮᱢ ᱢᱟᱱᱟᱣᱟ, ᱟᱨ ᱚᱱᱟ ᱫᱚ ᱤᱥᱥᱚᱨ ᱥᱟᱨᱦᱟᱣ ᱫᱤᱱ᱾ ᱱᱚᱜᱼᱚᱭ ᱡᱮ ᱫᱤᱱ ᱵᱚ ᱧᱮᱞᱮᱫ ᱠᱟᱱ, ᱱᱚᱣᱟ ᱫᱤᱱ ᱫᱚ ᱟᱹᱰᱤ ᱢᱟᱨᱟᱝ ᱤᱥᱥᱚᱨ ᱵᱟᱵᱟᱣᱟᱜ ᱫᱟᱱ ᱠᱟᱱᱟ᱾ ᱟᱢᱮᱢ ᱢᱮᱱ ᱞᱮᱠᱷᱟᱡ ᱫᱤᱱ ᱥᱮ ᱥᱤᱧ ᱧᱤᱫᱟᱹ ᱫᱚ ᱪᱮᱫ ᱜᱮ ᱵᱟᱢ ᱵᱮᱱᱟᱣ ᱫᱟᱲᱮᱭᱟᱜᱼᱟ᱾ ᱢᱮᱱᱠᱷᱟᱱ ᱱᱚᱣᱟ ᱫᱚ ᱤᱥᱥᱚᱨᱟᱜ ᱫᱟᱱ ᱠᱟᱱᱟ᱾ ᱟᱨ ᱱᱚᱣᱟ ᱤᱥᱥᱚᱨ ᱵᱟᱵᱟᱣᱟᱜ ᱚᱠᱟ ᱫᱤᱱ ᱮᱢ ᱧᱮᱞ ᱧᱟᱢ ᱠᱟᱜ, ᱥᱟᱵ ᱠᱟᱜ ᱢᱮ ᱥᱟᱵᱟᱛ ᱫᱤᱱ ᱥᱮ ᱚᱠᱟ ᱫᱚ ᱟᱴᱣᱟᱨ ᱫᱤᱱ ᱵᱚ ᱢᱮᱛᱟᱜ ᱠᱟᱱ, ᱟᱨ ᱚᱱᱟ ᱫᱤᱱ ᱟᱢ ᱞᱟᱹᱜᱤᱫ ᱮ ᱱᱮᱰᱟᱣ ᱠᱟᱜ ᱡᱮ ᱵᱟᱝᱢᱟ ᱵᱚᱞᱮ ᱱᱚᱝᱠᱟ ᱢᱮᱱᱛᱮ ᱡᱮ ᱱᱚᱣᱟ ᱫᱚ ᱥᱚᱱᱚᱛ ᱫᱤᱱᱤᱧ ᱵᱤᱠᱟᱹᱣ ᱠᱮᱫᱟ ᱟᱨ ᱱᱚᱣᱟ ᱫᱤᱱ ᱨᱮᱫᱚ ᱤᱧ ᱯᱮ ᱥᱟᱨᱦᱟᱣᱤᱧᱟᱹ, ᱦᱮᱸ, ᱤᱧ ᱯᱮ ᱚᱬᱦᱮ ᱥᱟᱨᱦᱟᱣᱤᱧᱟᱹ, ᱤᱧ ᱯᱮ ᱥᱮᱨᱮᱧᱟᱹᱧᱟ, ᱥᱮ ᱤᱧᱟᱹᱜ ᱠᱟᱛᱷᱟ ᱠᱚᱯᱮ ᱟᱸᱡᱚᱢᱟ ᱛᱮᱦᱮᱧᱟᱜ ᱫᱤᱱ ᱨᱮᱫᱚ᱾ ᱟᱫᱚ ᱚᱱᱟ ᱠᱷᱚᱡ ᱢᱟᱲᱟᱝ ᱫᱚ ᱟᱢ ᱫᱚ ᱚᱠᱚᱭᱟᱜ ᱰᱷᱮᱨ ᱢᱟᱱᱮᱢ ᱜᱚᱨᱚᱡᱟᱜ ᱠᱟᱱᱟ? ᱫᱷᱟᱹᱨᱛᱤ ᱨᱮᱭᱟᱜ ᱪᱮᱫ ᱵᱚᱞ ᱜᱟᱛᱮᱜ ᱥᱮ ᱫᱚᱝ ᱥᱚᱜᱚᱭ ᱥᱮ ᱦᱟᱱᱛᱮ ᱱᱟᱛᱮ ᱫᱟᱬᱟᱱ? ᱤᱥᱥᱚᱨ ᱵᱟᱵᱟᱣᱟᱜ ᱠᱷᱚᱱ ᱟᱢ ᱫᱚ ᱚᱠᱚᱭᱟᱜ ᱢᱟᱨᱟᱝ ᱫᱚᱢ ᱧᱮᱞ ᱠᱮᱫᱟ? ᱤᱥᱥᱚᱨ ᱵᱟᱵᱟ ᱢᱟᱭ ᱢᱮᱛᱟ ᱠᱟᱜ ᱢᱮ, 6 ᱫᱤᱱ ᱟᱢᱮᱢ ᱡᱟᱦᱟᱸ ᱞᱮᱠᱟᱭ ᱜᱮ, ᱪᱮᱫ ᱮᱢ ᱠᱟᱹᱢᱤᱭᱮᱫᱟ ᱵᱟᱢ ᱠᱟᱹᱢᱤᱭᱮᱫᱟ, ᱟᱢ ᱟᱯᱱᱟᱨ ᱞᱟᱹᱜᱤᱫ ᱡᱟᱦᱟᱸ ᱞᱮᱠᱟᱭ ᱢᱮ, ᱛᱤᱱᱟᱹᱜ ᱮᱢ ᱠᱩᱲᱯᱟᱲ ᱫᱟᱢ, ᱢᱮᱦᱱᱟᱛ ᱫᱟᱢ, ᱢᱮᱱᱠᱷᱟᱱ ᱮᱭᱟᱭ ᱫᱤᱱ ᱟᱢ ᱤᱧ ᱞᱟᱹᱜᱤᱫ ᱫᱚ ᱥᱚᱢᱚᱭ ᱮᱢᱚᱜ ᱦᱩᱭᱩᱜ ᱛᱟᱢᱟ᱾ ᱟᱨ ᱚᱱᱟ ᱫᱤᱱ ᱨᱮ ᱡᱩᱫᱤ ᱟᱢ ᱥᱚᱢᱚᱭ ᱵᱟᱢ ᱮᱢ ᱫᱟᱲᱮᱭᱟᱜᱼᱟ, ᱛᱚ ᱦᱳᱭᱛᱳ ᱦᱩᱭ ᱫᱟᱲᱮᱭᱟᱜᱼᱟ ᱟᱢ ᱦᱚᱸ ᱡᱟᱹᱱᱤᱡ ᱤᱥᱥᱚᱨ ᱵᱟᱵᱟ ᱫᱚ ᱥᱚᱢᱚᱭ ᱫᱚ ᱵᱟᱭ ᱮᱢᱟᱢᱟ᱾ ᱛᱚᱵᱮ ᱡᱟ ᱵᱩᱡᱷᱟᱹᱜ ᱠᱟᱱᱟ, ᱱᱤᱛᱚᱜ ᱫᱚ ᱚᱱᱟ ᱫᱷᱚᱨᱚᱢ ᱥᱮᱫ ᱞᱮᱠᱟᱛᱮ ᱠᱟᱛᱷᱟᱜ ᱠᱟᱱᱟ, ᱛᱚᱵᱮ ᱠᱷᱟᱱ ᱵᱟᱱᱟ ᱦᱚᱲ ᱠᱤᱱ ᱫᱷᱚᱨᱚᱢᱟ, ᱟᱨ ᱡᱩᱫᱤ ᱵᱟᱱᱟ ᱦᱚᱲ ᱵᱟᱹᱠᱤᱱ ᱫᱷᱚᱨᱚᱢ ᱠᱷᱟᱡ, ᱛᱚᱵᱮ ᱚᱱᱟ ᱢᱟᱱᱮ ᱚᱲᱟᱜ ᱨᱮ ᱛᱟᱦᱮᱱ ᱵᱷᱳᱨ ᱵᱟᱱᱟ ᱦᱚᱲ ᱡᱩᱫᱤ ᱵᱟᱹᱠᱤᱱ ᱫᱷᱚᱨᱚᱢ ᱠᱷᱟᱡ, ᱛᱚᱵᱮ ᱫᱷᱚᱨᱚᱢ ᱚᱠᱚᱭ ᱫᱷᱚᱨᱚᱢᱮᱫ ᱠᱟᱱ ᱩᱱᱤᱭᱟᱜ ᱜᱮ ᱞᱟᱵᱷ ᱦᱩᱭᱩᱜᱼᱟ, ᱟᱨ ᱵᱟᱭ ᱫᱷᱚᱨᱚᱢᱮᱫ ᱠᱟᱱ ᱦᱚᱲ ᱞᱟᱹᱜᱤᱫ ᱫᱚ ᱞᱟᱵᱷ ᱫᱚ ᱵᱟᱝ ᱦᱩᱭᱩᱜᱼᱟ, ᱥᱮ ᱪᱮᱫ? ᱚᱱᱟ ᱫᱤᱱ ᱨᱮ ᱩᱱᱤ ᱵᱟᱭ ᱥᱮᱞᱮᱫ ᱞᱮᱱᱟ᱾ ᱦᱮᱸ᱾ ᱚᱱᱟ ᱫᱤᱱ ᱨᱮ ᱦᱚᱭᱛᱳ ᱥᱟᱵ ᱠᱟᱜ ᱢᱮ ᱩᱱᱠᱩ ᱴᱷᱮᱡ ᱪᱮᱫ ᱞᱮᱠᱟ ᱦᱮᱞᱢᱮᱞ ᱪᱚ ᱦᱩᱭᱱᱟ, ᱫᱩᱠ ᱥᱩᱠ ᱨᱮᱭᱟᱜ ᱥᱮ ᱪᱮᱫ ᱨᱮᱭᱟᱜ᱾ ᱛᱚ ᱚᱱᱟ ᱨᱮᱱᱟᱜ ᱛᱤᱱᱟᱹᱜ ᱜᱟᱱ ᱚᱠᱚᱭ ᱠᱚ ᱫᱷᱚᱨᱚᱢ ᱥᱮ ᱱᱚᱝᱠᱟ ᱵᱷᱟᱹᱜᱤ ᱛᱮᱭᱟᱜ ᱵᱟᱠᱷᱨᱟ ᱫᱟᱨᱮ ᱠᱚ ᱧᱟᱢ ᱵᱟᱲᱟ ᱠᱮᱫᱟ, ᱛᱚ ᱢᱮᱱᱠᱷᱟᱱ ᱩᱱᱤ ᱛᱷᱚᱨ ᱵᱟᱭ ᱧᱟᱢ ᱞᱮᱫᱟ᱾ ᱦᱩᱭ ᱫᱟᱲᱮᱭᱟᱜᱼᱟ ᱵᱟᱭᱵᱮᱞ ᱥᱮᱫ ᱛᱮᱭᱟᱜ ᱜᱮ ᱪᱮᱫ ᱡᱚᱝ ᱨᱮᱭᱟᱜ᱾ ᱦᱮᱸ, ᱤᱥᱚᱨ ᱵᱟᱵᱟᱣᱟᱜ ᱢᱤᱫᱴᱮᱡ ᱵᱚᱨᱫᱟᱱ ᱠᱟᱛᱷᱟ, ᱦᱮᱸ᱾ ᱛᱚ ᱚᱱᱟ ᱨᱮᱭᱟᱜ ᱵᱟᱠᱷᱨᱟ ᱫᱟᱨᱮ ᱫᱚ ᱵᱟᱭ ᱧᱟᱢ ᱞᱮᱫᱟ᱾ ᱦᱚᱭᱛᱳ ᱩᱱ ᱦᱤᱞᱳᱜ ᱢᱤᱫᱴᱮᱡ ᱵᱟᱵᱚᱫ ᱛᱟᱦᱮᱸ ᱠᱟᱱᱟ ᱡᱮ ᱯᱨᱚᱵᱷᱩ ᱨᱮ ᱪᱤᱠᱟᱛᱮ ᱱᱚᱝᱠᱟ ᱠᱮᱴᱮᱡ ᱵᱚᱱ ᱛᱟᱦᱮᱱᱟ, ᱯᱟᱹᱛᱭᱟᱹᱨ ᱵᱚᱱ ᱛᱟᱦᱮᱱᱟ, ᱥᱮ ᱡᱟᱢᱟᱲ ᱠᱟᱭ ᱵᱚᱱ ᱛᱟᱦᱮᱱᱟ, ᱥᱮ ᱡᱟᱜᱣᱟᱨ ᱵᱚᱱ ᱛᱟᱦᱮᱱᱟ, ᱚᱱᱟ ᱵᱟᱵᱚᱫ ᱨᱮ ᱦᱚᱭᱛᱳ ᱯᱨᱚᱪᱟᱨ ᱦᱩᱭᱱᱟ᱾ ᱛᱚ ᱱᱚᱣᱟ ᱵᱚᱨᱫᱟᱱ ᱨᱮᱭᱟᱜ ᱠᱟᱛᱷᱟ ᱢᱟ ᱩᱱᱤ ᱢᱟ ᱵᱟᱭ ᱟᱸᱡᱚᱢ ᱞᱮᱫ, ᱟᱨ ᱵᱟᱠᱷᱨᱟ ᱫᱟᱨᱮ ᱦᱚᱸ ᱵᱟᱭ ᱧᱟᱢ ᱞᱮᱫ᱾ ᱛᱚ ᱪᱤᱠᱟᱛᱮ ᱟᱨᱦᱚᱸ ᱯᱨᱚᱵᱷᱩ ᱨᱮᱫᱚ ᱟᱨᱦᱚᱸ ᱞᱟᱦᱟ ᱥᱮᱫ ᱮ ᱞᱟᱦᱟ ᱤᱫᱤᱜᱼᱟ ᱩᱱᱤ ᱫᱚ? ᱛᱚ ᱩᱱᱤ ᱢᱟ ᱮᱸᱰᱮ ᱠᱷᱚᱡ ᱟᱨᱦᱚᱸ ᱢᱟ ᱛᱟᱭᱚᱢ ᱥᱮᱫ ᱜᱮ ᱨᱩᱣᱟᱹᱲᱚᱜ ᱠᱟᱱ, ᱚᱠᱟᱨᱮ ᱵᱚᱞᱮ ᱫᱚᱝ ᱥᱚᱜᱚᱭ, ᱚᱠᱟᱨᱮ ᱵᱚᱞᱮ ᱫᱟᱬᱟᱱ᱾ ᱟᱨ ᱱᱚᱣᱟ ᱵᱟᱵᱚᱫ ᱨᱮᱜᱮ ᱵᱟᱭᱵᱮᱞ ᱢᱟᱭ ᱢᱮᱱ ᱟᱠᱟᱫ, ᱦᱟᱱᱛᱮ ᱯᱟᱹᱦᱤᱞ ᱡᱚᱦᱚᱱ ᱥᱮᱫ ᱡᱩᱫᱤ ᱟᱵᱚ ᱵᱚᱱ ᱧᱮᱞᱟ, ᱡᱮ ᱚᱸᱰᱮᱭ ᱢᱮᱱ ᱟᱠᱟᱫᱼᱟ ᱡᱮ ᱫᱷᱟᱹᱨᱛᱤ ᱫᱚ ᱟᱞᱚᱯᱮ ᱫᱩᱞᱟᱹᱲᱟ, ᱮᱱᱛᱮ ᱱᱚᱣᱟ ᱫᱷᱟᱹᱨᱛᱤ ᱫᱚ ᱠᱟᱹᱭ ᱜᱚᱵᱚᱞ ᱨᱮ ᱢᱮᱱᱟᱜᱼᱟ᱾ ᱛᱚ ᱟᱢ ᱡᱩᱫᱤ ᱫᱷᱟᱹᱨᱛᱤ ᱨᱮᱭᱟᱜ ᱮᱢ ᱜᱚᱨᱚᱡᱟᱜ ᱠᱟᱱᱟ, ᱛᱚ ᱵᱟᱰᱟᱭ ᱢᱮ ᱟᱢ ᱨᱮᱫᱚ ᱤᱥᱚᱨᱟᱜ ᱫᱩᱞᱟᱹᱲ ᱫᱚ ᱵᱟᱹᱱᱩᱜᱼᱟ᱾ ᱟᱨ ᱤᱥᱚᱨ ᱫᱩᱞᱟᱹᱲ ᱡᱩᱫᱤ ᱛᱟᱦᱮᱱ ᱛᱟᱢᱟ, ᱟᱢ ᱫᱷᱟᱹᱨᱛᱤ ᱨᱮᱭᱟᱜ ᱡᱟᱦᱟᱸ ᱛᱤᱱᱟᱹᱜ ᱜᱮ ᱢᱚᱡᱽ ᱟᱱᱟᱜ ᱛᱟᱦᱮᱸ ᱦᱚᱪᱚᱱᱟ, ᱩᱱ ᱦᱤᱞᱳᱜ ᱫᱚ ᱟᱢ ᱛᱤᱨᱮ ᱮᱱᱛᱮᱫ ᱤᱥᱚᱨ ᱵᱟᱵᱟ ᱥᱟᱢᱟᱝ ᱨᱮ ᱜᱤᱨᱡᱟᱹ ᱚᱲᱟᱜ ᱮᱢ ᱥᱮᱴᱮᱨᱚᱜᱼᱟ, ᱟᱢ ᱛᱮᱫ ᱜᱮ ᱫᱤᱥᱟᱹ ᱵᱟᱢ ᱧᱟᱢᱟ᱾ ᱛᱤᱱᱟᱹᱜ ᱜᱚᱨᱚᱡᱽ ᱛᱟᱦᱮᱱᱟ ᱟᱢᱟᱜ ᱢᱚᱱ ᱨᱮ, ᱱᱤᱱᱟᱹᱜ ᱜᱩᱱᱟᱹᱱ ᱛᱟᱦᱮᱱᱟ ᱡᱮ ᱛᱤᱱ ᱡᱚᱠᱷᱚᱡ ᱤᱧ ᱪᱟᱞᱟᱜᱼᱟ, ᱛᱤᱱ ᱡᱚᱠᱷᱚᱡ ᱤᱧ ᱪᱟᱞᱟᱜᱼᱟ᱾ ᱜᱤᱨᱡᱟᱹ ᱠᱚ ᱮᱦᱚᱵ ᱠᱮᱫᱟ ᱥᱮ ᱠᱚ ᱪᱤᱠᱟ ᱠᱮᱫᱟ᱾ ᱟᱨ ᱡᱩᱫᱤ ᱜᱚᱨᱚᱡᱽ ᱵᱟᱹᱱᱩᱜ ᱛᱟᱭᱟ, ᱩᱱᱤ ᱫᱚᱭ ᱢᱮᱱᱟ, "ᱦᱮᱸ, ᱜᱤᱨᱡᱟᱹ ᱦᱚᱪᱚᱱᱟᱜ ᱜᱮᱠᱚ, ᱵᱟᱹᱧ ᱪᱟᱞᱟᱜᱼᱟ, ᱪᱤᱠᱟᱭᱮᱱᱟ? ᱤᱧ ᱵᱟᱹᱧ ᱜᱤᱨᱡᱟᱹ ᱞᱮᱱ ᱛᱮᱫᱚ᱾" ᱟᱨᱦᱚᱸ ᱫᱟᱨᱟᱭ ᱠᱟᱱ ᱥᱚᱯᱛᱟ ᱦᱤᱡᱩᱜᱼᱟ, ᱟᱨᱦᱚᱸ ᱩᱱ ᱦᱤᱞᱳᱜ ᱪᱮᱫ ᱮᱢ ᱢᱚᱱᱮᱭᱟ, ᱚᱠᱟ ᱥᱮᱫ ᱪᱚᱭ ᱢᱚᱰᱷᱟᱭᱮᱱᱟ, "ᱦᱟᱹᱴ, ᱛᱤᱦᱤᱧ ᱦᱚᱸ ᱵᱟᱹᱧ ᱜᱤᱨᱡᱟᱹ ᱞᱮᱱᱟ, ᱪᱤᱠᱟᱭᱮᱱᱟ?" ᱛᱚ ᱢᱮᱱᱠᱷᱟᱱ ᱱᱚᱝᱠᱟ ᱫᱚ ᱵᱟᱝ᱾